ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱢᱤᱫ ᱥᱟᱵᱟᱫ ᱨᱮᱱᱟᱜ ᱟᱭᱢᱟ ᱥᱟᱵᱟᱫ, ᱡᱟᱦᱟᱸ ᱦᱤᱱᱫᱤ ᱛᱮᱫᱚ ᱮᱠ ᱥᱚᱵᱫᱚ ᱠᱟ ᱚᱱᱮᱠ ᱥᱚᱵᱫᱚ ᱵᱚᱱ ᱢᱮᱛᱟᱜ ᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ 1 ᱱᱚᱢᱵᱚᱨ ᱨᱮ ᱢᱮᱱᱟᱜᱼᱟ ᱨᱟᱭᱵᱟᱨ, ᱡᱟᱦᱟᱸᱭ ᱵᱟᱯᱞᱟ ᱨᱮᱭᱟᱜ ᱠᱟᱛᱷᱟ ᱠᱚᱭ ᱤᱫᱤ ᱟᱹᱜᱩᱭᱟ᱾ 2 ᱱᱚᱢᱵᱚᱨ ᱨᱮ ᱢᱮᱱᱟᱜᱼᱟ ᱰᱟᱺᱜᱩᱣᱟᱹ, ᱡᱟᱦᱟᱸᱭ ᱵᱟᱭ ᱵᱟᱯᱞᱟ ᱟᱠᱟᱱᱟ᱾ 3 ᱱᱚᱢᱵᱚᱨ ᱨᱮ ᱢᱮᱱᱟᱜᱼᱟ ᱠᱟᱬᱟ, ᱡᱟᱦᱟᱸᱭ ᱠᱚᱲᱟ ᱦᱚᱲ ᱵᱟᱭ ᱧᱮᱧᱮᱞᱟ᱾ 4 ᱱᱚᱢᱵᱚᱨ ᱨᱮ ᱢᱮᱱᱟᱜᱼᱟ ᱠᱟᱹᱬᱤ, ᱡᱟᱦᱟᱸᱭ ᱠᱩᱲᱤ ᱦᱚᱲ ᱵᱟᱭ ᱧᱮᱧᱮᱞᱟ᱾ 5 ᱱᱚᱢᱵᱚᱨ ᱨᱮ ᱢᱮᱱᱟᱜᱼᱟ ᱢᱟᱱᱚᱛᱟᱱ, ᱢᱟᱹᱱ ᱥᱚᱢᱢᱟᱱ ᱦᱚᱲ᱾ 6 ᱱᱚᱢᱵᱚᱨ ᱨᱮ ᱢᱮᱱᱟᱜᱼᱟ ᱟᱴ ᱠᱩᱲᱟᱹ, ᱜᱤᱫᱟᱹᱨ ᱯᱤᱫᱟᱹᱨ ᱠᱚ ᱵᱟᱹᱱᱩᱜ ᱟᱱ ᱦᱚᱲ᱾ 7 ᱱᱚᱢᱵᱚᱨ ᱨᱮ ᱢᱮᱱᱟᱜᱼᱟ ᱵᱟᱹᱡᱷᱤ, ᱡᱟᱦᱟᱸᱭ ᱵᱟᱹᱦᱩ ᱠᱩᱲᱤ ᱨᱤᱱ ᱜᱤᱫᱟᱹᱨ ᱯᱤᱫᱟᱹᱨ ᱵᱟᱹᱱᱩᱜ ᱠᱚ᱾ 8 ᱱᱚᱢᱵᱚᱨ ᱨᱮ ᱢᱮᱱᱟᱜᱼᱟ ᱨᱟᱺᱰᱤ, ᱡᱟᱦᱟᱸᱭ ᱵᱟᱹᱦᱩ ᱠᱩᱲᱤ ᱨᱤᱱ ᱡᱟᱶᱟᱭᱮ ᱜᱚᱡ ᱟᱠᱟᱱᱟ᱾ 9 ᱱᱚᱢᱵᱚᱨ ᱨᱮ ᱢᱮᱱᱟᱜᱼᱟ ᱨᱟᱸᱰᱟ, ᱡᱟᱦᱟᱸᱭ ᱠᱚᱲᱟ ᱨᱤᱱ ᱵᱟᱹᱦᱩᱭ ᱜᱚᱡ ᱟᱠᱟᱱᱟ᱾ 10 ᱱᱚᱢᱵᱚᱨ ᱨᱮ ᱢᱮᱱᱟᱜᱼᱟ ᱠᱟᱞᱟ, ᱡᱟᱦᱟᱸᱭ ᱠᱚᱲᱟ ᱦᱚᱲ ᱵᱟᱭ ᱟᱸᱡᱚᱢᱟ᱾ 11 ᱱᱚᱢᱵᱚᱨ ᱨᱮ ᱢᱮᱱᱟᱜᱼᱟ ᱠᱟᱹᱞᱤ, ᱡᱟᱦᱟᱸᱭ ᱠᱩᱲᱤ ᱦᱚᱲ ᱵᱟᱭ ᱟᱸᱡᱚᱢᱟ᱾ 12 ᱱᱚᱢᱵᱚᱨ ᱨᱮ ᱢᱮᱱᱟᱜᱼᱟ ᱢᱟᱦᱨᱟ, ᱡᱟᱦᱟᱸᱭ ᱰᱟᱝᱨᱤ ᱠᱚᱭ ᱜᱩᱯᱤ ᱠᱚᱣᱟ᱾ 13 ᱱᱚᱢᱵᱚᱨ ᱨᱮ ᱢᱮᱱᱟᱜᱼᱟ ᱥᱮᱢᱞᱮᱫ ᱥᱮ ᱢᱤᱫᱩᱱ, ᱡᱟᱦᱟᱸ ᱨᱮ ᱦᱚᱲ ᱠᱚ ᱡᱟᱣᱨᱟ ᱢᱤᱫᱩᱜᱼᱟ᱾ 14 ᱱᱚᱢᱵᱚᱨ ᱨᱮ ᱢᱮᱱᱟᱜᱼᱟ ᱚᱡᱷᱟ, ᱨᱮᱦᱮᱫ ᱥᱤᱸᱫᱤᱫ ᱛᱮ ᱨᱟᱱ ᱵᱮᱱᱟᱣ ᱦᱚᱲ᱾ 15 ᱱᱚᱢᱵᱚᱨ ᱨᱮ ᱢᱮᱱᱟᱜᱼᱟ ᱡᱟᱱ, ᱡᱟᱦᱟᱸᱭ ᱥᱩᱱᱩᱢ ᱥᱤᱸᱫᱩᱨ ᱧᱮᱞ ᱥᱮ ᱵᱚᱸᱜᱟᱭᱟᱭ᱾ 16 ᱱᱚᱢᱵᱚᱨ ᱨᱮ ᱢᱮᱱᱟᱜᱼᱟ ᱵᱟᱪᱟᱞ, ᱡᱟᱦᱟᱸᱭ ᱦᱚᱲ ᱟᱹᱰᱤ ᱵᱟᱹᱲᱛᱤ ᱨᱚᱲᱟᱭ᱾ 17 ᱱᱚᱢᱵᱚᱨ ᱨᱮ ᱢᱮᱱᱟᱜᱼᱟ ᱥᱤᱠᱟᱹᱨᱤᱭᱟᱹ, ᱥᱮᱸᱫᱽᱨᱟ ᱠᱟᱨᱠᱟ ᱪᱟᱞᱟᱜ ᱦᱚᱲ᱾ 18 ᱱᱚᱢᱵᱚᱨ ᱨᱮ ᱢᱮᱱᱟᱜᱼᱟ ᱵᱟᱹᱦᱞᱟᱹ, ᱡᱟᱦᱟᱸᱭ ᱥᱩᱠᱨᱤ ᱮᱸᱜᱟ ᱵᱟᱭ ᱦᱚᱯᱚᱱᱮᱫ ᱠᱚ᱾ 19 ᱱᱚᱢᱵᱚᱨ ᱨᱮ ᱢᱮᱱᱟᱜᱼᱟ ᱯᱷᱩᱜᱲᱤ, ᱡᱟᱦᱟᱸᱭ ᱠᱩᱲᱤ ᱦᱚᱲᱟᱜ ᱰᱟᱴᱟ ᱧᱩᱨ ᱟᱠᱟᱱᱟ᱾ 20 ᱱᱚᱢᱵᱚᱨ ᱨᱮ ᱢᱮᱱᱟᱜᱼᱟ ᱯᱷᱚᱜᱽᱲᱟ, ᱡᱟᱦᱟᱸᱭ ᱠᱚᱲᱟ ᱦᱚᱲᱟᱜ ᱰᱟᱴᱟ ᱧᱩᱨ ᱟᱠᱟᱱᱟ᱾ 21 ᱱᱚᱢᱵᱚᱨ ᱨᱮ ᱢᱮᱱᱟᱜᱼᱟ ᱪᱟᱰᱨᱟ, ᱡᱟᱦᱟᱸᱭ ᱠᱚᱲᱟ ᱦᱚᱲᱟᱜ ᱩᱵ ᱵᱟᱹᱱᱩᱜ ᱛᱟᱭᱟ᱾ 22 ᱱᱚᱢᱵᱚᱨ ᱨᱮ ᱢᱮᱱᱟᱜᱼᱟ ᱪᱟᱰᱨᱤ, ᱡᱟᱦᱟᱸᱭ ᱠᱩᱲᱤ ᱦᱚᱲᱟᱜ ᱩᱵ ᱵᱟᱹᱱᱩᱜ ᱛᱟᱭᱟ᱾ 23 ᱱᱚᱢᱵᱚᱨ ᱨᱮ ᱢᱮᱱᱟᱜᱼᱟ ᱫᱚ ᱵᱟᱹᱴᱤ ᱥᱮ ᱪᱟᱸᱜᱟ ᱰᱟᱦᱟᱨ, ᱡᱟᱦᱟᱸ ᱨᱮ ᱵᱟᱨᱭᱟ ᱰᱟᱦᱟᱨ ᱵᱷᱮᱜᱟᱨ ᱟᱠᱟᱱᱟ᱾ 24 ᱱᱚᱢᱵᱚᱨ ᱨᱮ ᱢᱮᱱᱟᱜᱼᱟ ᱚᱱᱚᱞᱤᱭᱟᱹ, ᱡᱟᱦᱟᱸᱭ ᱦᱚᱲ ᱯᱚᱛᱚᱵ, ᱯᱩᱛᱷᱤ, ᱡᱟᱛᱨᱟ, ᱜᱟᱭᱟᱱ ᱮᱢᱟᱱ ᱛᱮᱭᱟᱜ ᱠᱚᱭ ᱚᱞᱟ᱾ 25 ᱱᱚᱢᱵᱚᱨ ᱨᱮ ᱢᱮᱱᱟᱜᱼᱟ ᱱᱟᱭᱠᱮ, ᱡᱟᱦᱟᱸᱭ ᱵᱚᱸᱜᱟ ᱵᱩᱨᱩ ᱠᱚᱭ ᱫᱮᱵᱟ ᱥᱮᱵᱟ ᱠᱚᱣᱟ᱾ 26 ᱱᱚᱢᱵᱚᱨ ᱨᱮ ᱢᱮᱱᱟᱜᱼᱟ ᱢᱟᱛᱟᱞ ᱥᱮ ᱵᱷᱩᱛᱟᱹᱲ, ᱡᱟᱦᱟᱸᱭ ᱦᱚᱲ ᱦᱟᱺᱰᱤ ᱯᱟᱹᱨᱣᱟᱹ ᱛᱮ ᱧᱩ ᱵᱩᱞᱩᱜ ᱟᱭ᱾ 27 ᱱᱚᱢᱵᱚᱨ ᱨᱮ ᱢᱮᱱᱟᱜᱼᱟ ᱢᱩᱪᱤ, ᱡᱟᱦᱟᱸᱭ ᱦᱚᱲ ᱴᱟᱢᱟᱠ ᱛᱩᱢᱫᱟᱜ ᱠᱚᱭ ᱵᱮᱱᱟᱣᱟ ᱥᱟᱶᱛᱮ ᱦᱟᱨᱛᱟ ᱨᱮᱭᱟᱜ ᱮ ᱠᱟᱹᱢᱤᱭᱟ᱾ 28 ᱱᱚᱢᱵᱚᱨ ᱨᱮ ᱢᱮᱱᱟᱜᱼᱟ ᱜᱟᱹᱰᱩᱣᱟᱹᱱ, ᱡᱟᱦᱟᱸᱭ ᱦᱚᱲ ᱜᱟᱹᱰᱤ ᱪᱟᱞᱟᱣᱟᱭ᱾ 29 ᱱᱚᱢᱵᱚᱨ ᱨᱮ ᱢᱮᱱᱟᱜᱼᱟ ᱯᱟᱹᱲᱦᱩᱣᱟᱹ, ᱡᱟᱦᱟᱸᱭ ᱦᱚᱲ ᱠᱟᱹᱢᱤ ᱨᱮᱠᱚ ᱟᱹᱲᱤᱥᱚᱜᱼᱟ᱾ 30 ᱱᱚᱢᱵᱚᱨ ᱨᱮ ᱢᱮᱱᱟᱜᱼᱟ ᱴᱩᱣᱟᱹᱨ, ᱡᱟᱦᱟᱸᱭ ᱦᱚᱲ ᱨᱤᱱ ᱜᱚᱜᱚ ᱵᱟᱵᱟ ᱠᱤᱱ ᱜᱚᱡ ᱟᱠᱟᱱᱟ᱾ 31 ᱱᱚᱢᱵᱚᱨ ᱨᱮ ᱢᱮᱱᱟᱜᱼᱟ ᱢᱟᱹᱫᱟᱹᱲᱤᱭᱟᱹ, ᱛᱩᱢᱫᱟᱜ ᱴᱟᱢᱟᱠ ᱨᱩᱨᱩᱭᱤᱡ ᱦᱚᱲ᱾ 32 ᱱᱚᱢᱵᱚᱨ ᱨᱮ ᱢᱮᱱᱟᱜᱼᱟ ᱜᱚᱰᱮᱛ, ᱡᱟᱦᱟᱸᱭ ᱟᱛᱳ ᱴᱚᱞᱟ ᱨᱮ ᱟᱛᱳ ᱦᱚᱲ ᱠᱚᱭ ᱦᱚᱦᱚ ᱡᱟᱨᱣᱟ ᱠᱚᱣᱟ᱾ 33 ᱱᱚᱢᱵᱚᱨ ᱨᱮ ᱢᱮᱱᱟᱜᱼᱟ ᱥᱩᱥᱟᱹᱨᱤᱭᱟᱹ, ᱥᱚᱢᱟᱡᱽ ᱥᱩᱥᱟᱹᱨ ᱦᱚᱲ᱾ 34 ᱱᱚᱢᱵᱚᱨ ᱨᱮ ᱢᱮᱱᱟᱜᱼᱟ ᱢᱟᱹᱡᱷᱤ, ᱟᱛᱳ ᱴᱚᱞᱟ ᱨᱮ ᱠᱟᱛᱷᱟ ᱥᱟᱞᱟ ᱜᱚᱴᱟᱭ ᱦᱚᱲ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱡᱩᱫᱤ ᱵᱟᱝᱵᱚᱱ ᱥᱟᱵᱥᱠᱨᱟᱭᱤᱵ ᱠᱟᱫᱟ, ᱢᱟ ᱮᱱᱠᱷᱟᱱ ᱥᱟᱵᱥᱠᱨᱟᱭᱤᱵ ᱠᱟᱛᱮ ᱜᱷᱚᱱᱴᱟ ᱵᱚᱴᱚᱱ ᱦᱚᱸ ᱫᱟᱵᱟᱣ ᱛᱟᱵᱚᱱ ᱯᱮ᱾ ᱜᱷᱚᱱᱴᱟ ᱵᱚᱴᱚᱱ ᱫᱟᱵᱟᱣ ᱞᱮᱠᱷᱟᱱ ᱟᱹᱞᱤᱧᱟᱜ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱪᱮ ᱠᱷᱚᱵᱚᱨ ᱡᱮᱛᱮ ᱠᱷᱚᱱ ᱞᱟᱦᱟ ᱟᱯᱮ ᱯᱮ ᱧᱟᱢ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾